ᱟᱥᱟᱢ ᱵᱩᱞᱮᱴᱤᱱᱥ 24 ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱ ᱢᱩᱞ ᱢᱟᱹᱡᱷᱤ ᱢᱟᱱᱚᱛᱟᱱ ᱵᱤᱢᱚᱞ ᱠᱩᱢᱟᱨ ᱦᱮᱢᱵᱨᱚᱢᱟᱜ ᱫᱤᱞᱞᱤ ᱪᱟᱞᱟᱜ ᱵᱟᱰᱟᱭ ᱥᱟᱶ ᱥᱟᱶ ᱛᱮᱜᱮ 22 ᱵᱤᱜᱷᱟᱹ ᱵᱩᱥᱩᱵ ᱟᱨ 5 ᱵᱤᱜᱷᱟᱹ ᱨᱮᱭᱟᱜ ᱦᱩᱲᱩ ᱫᱩᱥᱴᱚᱠᱟᱨᱤ ᱥᱮ ᱵᱟᱹᱭᱨᱤ ᱦᱚᱛᱮᱛᱮ ᱨᱟᱯᱟᱜ ᱨᱚᱝᱜᱚᱭᱮᱱᱟ᱾ ᱛᱮᱦᱮᱧ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱠᱚᱢᱤᱴᱤ ᱨᱮᱱ ᱟᱹᱰᱤ ᱢᱟᱱᱚᱛᱟᱱ ᱵᱤᱢᱚᱞ ᱠᱩᱢᱟᱨ ᱦᱮᱢᱵᱨᱚᱢᱟᱜ ᱜᱷᱟᱨᱚᱸᱡᱽ ᱨᱮ ᱚᱠᱟᱴᱟᱜ ᱫᱚ ᱵᱟᱹᱭᱦᱟᱹᱲ ᱨᱮ ᱵᱩᱥᱩᱵ ᱡᱚᱢᱟᱣ ᱟᱠᱟᱱ ᱛᱟᱦᱮᱱᱟ ᱟᱨ 5 ᱵᱤᱜᱷᱟᱹ 6 ᱵᱤᱜᱷᱟᱹ ᱜᱟᱱ ᱨᱮᱭᱟᱜ ᱦᱩᱲᱩ ᱦᱚᱸ ᱛᱟᱦᱮᱸ ᱠᱟᱱᱟ᱾ ᱟᱨ ᱩᱱᱤᱭᱟᱜ ᱫᱤᱞᱞᱤ ᱪᱟᱞᱟᱣ ᱚᱠᱟᱴᱟᱜ ᱵᱟᱰᱟᱭᱮᱱ ᱥᱟᱶ ᱥᱚᱸᱜᱮ ᱛᱮᱜᱮ ᱚᱠᱚᱭ ᱫᱩᱥᱴᱚᱠᱟᱨᱤ ᱥᱮ ᱵᱟᱹᱲᱤᱡ ᱦᱚᱲ ᱠᱚᱫᱚ ᱩᱱᱤᱭᱟᱜ ᱚᱱᱟ ᱵᱩᱥᱩᱵ ᱨᱮ ᱥᱮᱸᱜᱮᱞ ᱞᱟᱜᱟᱣ ᱠᱟᱛᱮᱫ ᱛᱮᱦᱮᱧ ᱱᱚᱣᱟ ᱵᱩᱥᱩᱵ ᱞᱚ ᱪᱟᱵᱟᱜ ᱠᱟᱱᱟ ᱟᱨ ᱥᱟᱶ ᱥᱚᱸᱜᱮ ᱛᱮ ᱚᱱᱟ ᱦᱩᱲᱩ ᱦᱚᱸ ᱞᱚ ᱛᱚᱨᱚᱡ ᱮᱱᱟ᱾ ᱢᱮᱱᱠᱷᱟᱱ ᱫᱩᱠ ᱨᱮᱭᱟᱜ ᱵᱤᱥᱚᱭ ᱥᱮ ᱱᱚᱣᱟ ᱢᱤᱫᱴᱮᱱ ᱱᱚᱝᱠᱟᱴᱟᱜ ᱵᱟᱹᱲᱤᱡ ᱠᱚ ᱥᱮ ᱱᱚᱣᱟ ᱫᱩᱨᱵᱨᱤᱛᱛᱚ ᱠᱚ ᱚᱠᱟᱴᱟᱜ ᱱᱚᱣᱟ ᱥᱮᱸᱜᱮᱞ ᱠᱚ ᱤᱭᱟᱹ ᱠᱮᱫ, ᱡᱩᱞ ᱞᱮᱫᱟ, ᱩᱱᱠᱩ ᱦᱚᱲ ᱫᱷᱤᱠᱠᱟᱨ ᱞᱮ ᱮᱢᱟᱣ ᱠᱟᱱᱟ ᱟᱨ ᱦᱩᱠᱤᱭᱟᱹᱱᱤ ᱞᱮ ᱮᱢᱟᱣ ᱠᱟᱱᱟ, ᱦᱤᱡᱩᱜ ᱠᱟᱱ ᱫᱤᱱ ᱨᱮ ᱡᱟᱛᱮ ᱱᱚᱝᱠᱟᱱᱟᱜ ᱫᱷᱟᱨᱟ ᱟᱞᱚ ᱠᱚ ᱠᱟᱹᱢᱤ ᱢᱟ᱾ ᱟᱨ ᱵᱟᱝᱠᱷᱟᱱ ᱥᱟᱱᱟᱢ ᱥᱟᱶᱛᱟ ᱯᱟᱹᱴᱷᱩᱣᱟᱹ ᱥᱟᱶᱛᱟ, ᱛᱮᱦᱮᱧ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱢᱩᱨᱚᱵᱵᱤ ᱨᱮ ᱡᱟᱛᱮ ᱚᱠᱟᱴᱟᱜ ᱜᱷᱚᱴᱱᱟ ᱦᱩᱭ ᱠᱟᱱ, ᱱᱚᱣᱟ ᱫᱷᱤᱠᱠᱟᱨ ᱞᱮ ᱮᱢᱟᱣᱟᱜ ᱠᱟᱱᱟ ᱟᱨ ᱥᱟᱶᱛᱮ ᱣᱟᱨᱱᱤᱝ ᱦᱚᱸᱞᱮ ᱮᱢᱟᱣ ᱠᱟᱱᱟ ᱡᱮ ᱫᱩᱵᱟᱨᱟ ᱡᱟᱛᱮ ᱱᱚᱝᱠᱟᱱᱟᱜ ᱟᱞᱚ ᱠᱚ ᱜᱟᱹᱞᱛᱤ ᱢᱟ, ᱚᱱᱱᱚᱛᱷᱟ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱵᱤᱦᱤᱛ ᱵᱮᱵᱚᱥᱛᱷᱟᱭ ᱦᱟᱛᱟᱣᱟ᱾ ᱟᱨ ᱥᱟᱶ ᱥᱚᱸᱜᱮ ᱛᱮ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱪᱮᱛᱟᱱ ᱠᱚᱢᱤᱴᱤ ᱥᱮᱫ ᱠᱷᱚᱱ ᱢᱤᱫᱴᱮᱱ ᱱᱮᱦᱚᱨ ᱟᱨ ᱡᱤᱞᱟᱹ ᱠᱚᱢᱤᱴᱤ ᱥᱮᱫ ᱠᱷᱚᱱ ᱞᱮ ᱱᱮᱦᱚᱨ ᱞᱮ ᱫᱚᱦᱚ ᱠᱟᱱᱟ ᱩᱫᱟᱞᱜᱩᱲᱤ ᱡᱤᱞᱟᱹ ᱯᱩᱞᱤᱥ ᱯᱟᱦᱴᱟ ᱠᱷᱚᱱ, ᱡᱟᱛᱮ ᱚᱱᱟ ᱪᱮᱛᱟᱱ ᱨᱮ ᱢᱤᱫᱴᱮᱱ ᱛᱚᱫᱚᱱᱛᱚ ᱦᱩᱭᱩᱜ ᱢᱟ ᱟᱨ ᱡᱟᱦᱟᱸᱭ ᱵᱟᱹᱲᱤᱡ ᱦᱚᱲ ᱠᱟᱱᱟ ᱠᱚ ᱩᱱᱠᱩ ᱡᱟᱛᱮ ᱟᱹᱰᱤ ᱩᱥᱟᱹᱨᱟ ᱜᱮ ᱥᱟᱵ ᱧᱟᱢ ᱠᱟᱛᱮᱫ ᱩᱱᱠᱩᱣᱟᱜ ᱩᱪᱤᱛ ᱥᱟᱹᱥᱛᱤ ᱮᱢᱚᱜ ᱡᱟᱹᱨᱩᱲᱟ᱾ ᱥᱟᱶ ᱥᱚᱸᱜᱮ ᱛᱮ ᱱᱤᱭᱟᱹ ᱠᱚ ᱴᱚᱴᱷᱟ ᱨᱮ ᱟᱞᱮ ᱞᱮ ᱵᱟᱲᱟᱭ ᱠᱟᱱᱟ ᱡᱮ ᱨᱟᱡᱽᱡᱚᱣᱟᱜ ᱚᱠᱟᱴᱟᱜ ᱞᱟᱹᱭ ᱥᱮᱫ ᱞᱮᱠᱟᱛᱮ ᱡᱮ ᱱᱤᱭᱟᱹ ᱠᱚ ᱴᱚᱴᱷᱟ ᱨᱮ ᱱᱚᱣᱟ ᱪᱟᱸᱫᱳ ᱫᱤᱱ ᱜᱟᱱ ᱚᱠᱛᱮ ᱠᱷᱚᱱ ᱦᱩᱭᱩᱜ ᱠᱟᱱᱟ ᱡᱮ ᱚᱠᱟᱴᱟᱜ ᱫᱚ ᱱᱤᱭᱟᱹ ᱠᱚ ᱴᱚᱴᱷᱟ ᱨᱮ ᱟᱭᱢᱟ ᱜᱟᱱ ᱦᱚᱲ ᱜᱮ ᱧᱩ ᱡᱚᱢ ᱞᱟᱹᱜᱤᱫ ᱛᱮ ᱟᱨ ᱱᱟᱣᱟ ᱥᱮᱨᱢᱟ ᱚᱠᱟᱴᱟᱜ ᱢᱟᱱᱟᱣ ᱞᱟᱹᱜᱤᱫ ᱛᱮ ᱱᱤᱭᱟᱹ ᱠᱚ ᱴᱚᱴᱷᱟ ᱨᱮ ᱫᱩᱲᱩᱵ ᱠᱟᱛᱮ ᱚᱠᱟᱴᱟᱜ ᱫᱚ ᱵᱮᱪᱚᱞ ᱡᱤᱱᱤᱥ, ᱜᱟᱸᱡᱟ, ᱥᱤᱜᱟᱨᱮᱴ, ᱵᱷᱟᱝ, ᱦᱟᱺᱰᱤ ᱟᱨ ᱱᱚᱝᱠᱟᱱᱟᱜ ᱟᱭᱢᱟ ᱜᱟᱱ ᱡᱤᱱᱤᱥ ᱜᱮ ᱱᱚᱰᱮ ᱫᱩᱲᱩᱵ ᱠᱟᱛᱮ ᱠᱚ ᱧᱩᱭᱮᱫ ᱠᱟᱱᱟ᱾ ᱟᱨ ᱩᱱᱠᱩ ᱦᱚᱸ ᱡᱟᱛᱮ ᱱᱚᱣᱟ ᱫᱩᱲᱩᱵ ᱠᱷᱚᱱ ᱥᱮ ᱱᱚᱣᱟ ᱡᱮᱦᱮᱛᱩ ᱯᱤᱠᱱᱤᱠ ᱯᱞᱮᱥ ᱵᱟᱝ ᱠᱟᱱᱟ, ᱚᱱᱟᱛᱮ ᱯᱩᱞᱤᱥ ᱯᱨᱚᱥᱟᱥᱚᱱ ᱞᱮ ᱢᱮᱛᱟᱣ ᱠᱟᱱᱟ ᱡᱟᱛᱮ ᱱᱚᱰᱮᱱᱟᱜ ᱢᱤᱫᱴᱮᱱ ᱵᱮᱵᱚᱥᱛᱷᱟ ᱦᱩᱭᱩᱜ ᱟᱨ ᱡᱟᱛᱮ ᱱᱚᱣᱟ ᱡᱟᱭᱜᱟ ᱠᱷᱚᱱ ᱦᱚᱲ ᱡᱟᱛᱮ ᱠᱚ ᱚᱪᱚᱜ ᱠᱚ᱾ ᱟᱨ ᱚᱱᱟ ᱞᱟᱹᱜᱤᱫ ᱛᱮ ᱟᱞᱮ ᱟᱹᱱ ᱨᱮᱭᱟᱜ ᱟᱣᱛᱟ ᱨᱮᱦᱚᱸ ᱥᱮ ᱜᱟᱯᱟ ᱳᱥᱤ ᱱᱚᱣᱟ ᱵᱤᱥᱚᱭ ᱨᱮ ᱜᱟᱯᱟᱞᱢᱟᱨᱟᱣ ᱞᱮ ᱫᱚᱦᱚᱭᱟ ᱩᱱᱤ ᱥᱟᱞᱟᱜ ᱛᱮ, ᱟᱨ ᱥᱟᱶ ᱥᱚᱸᱜᱮ ᱛᱮ ᱰᱤᱥᱤ ᱥᱟᱞᱟᱜ ᱦᱚᱸᱞᱮ ᱫᱚᱦᱚᱭᱟ ᱡᱮ ᱦᱚᱲᱟᱜ ᱮᱞᱟᱠᱟ ᱨᱮ ᱚᱠᱟᱴᱟᱜ ᱵᱟᱹᱲᱤᱡᱟᱜ ᱧᱩ ᱡᱚᱢ ᱢᱮᱱᱟᱜᱼᱟ, ᱚᱱᱟ ᱡᱟᱛᱮ ᱟᱹᱰᱤ ᱩᱥᱟᱹᱨᱟ ᱵᱚᱱᱫᱚ ᱡᱟᱹᱨᱩᱲᱟ᱾ ᱡᱤᱞᱟᱹ ᱯᱩᱞᱤᱥ ᱯᱨᱚᱥᱟᱥᱚᱱ ᱚᱱᱟ ᱢᱤᱫᱴᱮᱱ ᱫᱟᱹᱵᱤ ᱞᱮ ᱮᱢᱟᱣ ᱠᱟᱱᱟ᱾ ᱟᱨ ᱫᱟᱨᱟᱭ ᱠᱟᱱ ᱫᱤᱱ ᱨᱮ ᱡᱟᱦᱟᱸᱭ ᱜᱮ ᱵᱟᱹᱲᱤᱡ ᱦᱚᱲ ᱱᱚᱝᱠᱟᱱᱟᱜ ᱠᱚ ᱠᱟᱹᱢᱤ ᱠᱮᱫ, ᱡᱟᱛᱮ ᱱᱚᱝᱠᱟᱱᱟᱜ ᱠᱟᱹᱢᱤ ᱠᱷᱚᱱ ᱡᱟᱛᱮ ᱥᱟᱭᱤᱰ ᱨᱮᱠᱚ ᱛᱟᱦᱮᱱ, ᱟᱨ ᱵᱟᱝᱠᱷᱟᱱ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱥᱮᱫ ᱠᱷᱚᱱ ᱩᱪᱤᱛ ᱵᱮᱵᱚᱥᱛᱷᱟ ᱦᱟᱛᱟᱣ ᱞᱟᱹᱜᱤᱫ ᱟᱞᱮ ᱞᱮ ᱵᱟᱫᱽᱫᱷᱚᱜᱼᱟ᱾ ᱟᱨ ᱛᱤᱱᱟᱹᱜ ᱵᱟᱡᱟᱨ ᱨᱮ ᱱᱚᱣᱟ ᱜᱷᱚᱴᱚᱱᱟ ᱦᱩᱭ ᱠᱟᱱᱟ? ᱟᱨ ᱱᱚᱣᱟ ᱚᱠᱟᱴᱟᱜ ᱱᱤᱡᱮ ᱴᱷᱮᱡ ᱯᱷᱳᱱ ᱦᱮᱡ ᱮᱱ, ᱚᱠᱟᱴᱟᱜ ᱥᱟᱱᱟᱢ ᱥᱟᱶᱛᱟ ᱯᱟᱹᱴᱷᱩᱣᱟᱹ ᱥᱟᱶᱛᱟ ᱟᱞᱮ ᱡᱤᱞᱟᱹ ᱠᱚᱢᱤᱴᱤ ᱟᱨ ᱥᱮᱱᱴᱨᱟᱞ ᱠᱚᱢᱤᱴᱤ ᱴᱷᱮᱡ, ᱵᱤᱥᱮᱥ ᱠᱟᱭᱛᱮ ᱤᱧ ᱴᱷᱮᱡ ᱚᱠᱟᱴᱟᱜ ᱯᱷᱳᱱ ᱪᱟᱞᱟᱣ ᱞᱮᱱ ᱫᱚ ᱯᱨᱟᱭ 6ᱴᱟ ᱠᱷᱚᱱ, 6:45 ᱨᱮ ᱱᱚᱣᱟ ᱥᱮᱸᱜᱮᱞ ᱞᱟᱜᱟᱣ ᱠᱟᱱᱟ᱾ ᱟᱨ ᱟᱞᱮ ᱫᱚ ᱱᱚᱰᱮ ᱦᱮᱡ ᱠᱟᱛᱮ ᱞᱮ ᱵᱟᱰᱟᱭ ᱫᱟᱲᱮᱭᱟᱫᱟ 7ᱴᱟ ᱵᱟᱡᱟᱨ ᱞᱮ ᱛᱤᱭᱟᱹᱜ ᱠᱟᱜᱼᱟ᱾ ᱟᱨ ᱚᱱᱟ ᱤᱭᱟᱹᱛᱮ ᱟᱞᱮ ᱥᱮᱫ ᱥᱚᱱᱫᱮᱦ ᱦᱤᱡᱩᱜ ᱠᱟᱱᱟ ᱡᱮ ᱡᱟᱹᱨᱩᱲ ᱱᱚᱣᱟ ᱚᱠᱚᱭᱴᱟᱜ ᱪᱚᱝ ᱵᱟᱹᱲᱤᱡ ᱦᱚᱲ ᱱᱚᱣᱟ ᱥᱮᱸᱜᱮᱞ ᱞᱟᱜᱟᱣ ᱠᱟᱛᱮ ᱦᱚᱭᱛᱳ ᱠᱚ ᱫᱟᱹᱲ ᱵᱟᱧᱪᱟᱣ ᱟᱠᱟᱫ ᱥᱮᱠᱚ ᱫᱟᱹᱲ ᱟᱠᱟᱫ ᱢᱮᱱᱛᱮ ᱟᱞᱮᱭᱟᱜ ᱢᱤᱫᱴᱮᱱ ᱥᱚᱱᱫᱮᱦ ᱦᱤᱡᱩᱜ ᱠᱟᱱᱟ᱾ ᱟᱨ ᱱᱚᱰᱮᱱ ᱠᱚ ᱦᱚᱲ ᱥᱟᱞᱟᱜ ᱚᱠᱟᱴᱟᱜ ᱜᱟᱯᱟᱞᱢᱟᱨᱟᱣ ᱥᱮᱫ ᱛᱮ ᱚᱠᱟᱴᱟᱜ ᱩᱱᱠᱩ ᱠᱚ ᱞᱟᱹᱭᱮᱫ ᱠᱟᱱ ᱡᱮ ᱱᱚᱣᱟ ᱫᱷᱟᱨᱟ ᱠᱟᱱᱟ ᱢᱮᱱᱛᱮ᱾